ᱠᱤᱥᱠᱩ ᱦᱚᱲ ᱠᱚᱨᱮᱱ ᱢᱤᱫ ᱟᱹᱰᱤ ᱪᱮᱦᱨᱟ ᱦᱚᱯᱚᱱ ᱮᱨᱟᱭ ᱛᱟᱦᱮᱸ ᱠᱟᱱᱟ᱾ ᱠᱤᱥᱠᱩ ᱠᱚ ᱨᱟᱡᱽ ᱦᱚᱲ ᱠᱟᱱ ᱛᱮᱠᱚ ᱚᱠᱚᱭ ᱦᱚᱸ ᱵᱟᱝ ᱠᱚ ᱯᱮᱲᱟᱜ ᱞᱟᱹᱜᱤᱫᱚᱜ ᱛᱟᱦᱮᱸᱫ᱾ ᱚᱱᱟ ᱚᱠᱛᱮ ᱨᱮ ᱢᱟᱱᱰᱤ ᱠᱚᱦᱚᱸ ᱪᱟᱥ ᱟᱵᱟᱫ ᱠᱟᱛᱮ ᱟᱹᱰᱤ ᱜᱮᱠᱚ ᱠᱤᱥᱟᱹᱬ ᱞᱮᱱ ᱛᱟᱦᱮᱸᱫ ᱛᱮ ᱩᱱᱠᱩ ᱠᱚᱦᱚᱸ ᱢᱟᱱᱰᱤ ᱠᱤᱥᱟᱹᱬ ᱢᱮᱱᱛᱮ ᱠᱚ ᱢᱮᱛᱟ ᱟᱠᱚ ᱠᱟᱱ ᱛᱟᱦᱮᱸᱫ᱾ ᱢᱟᱱᱰᱤ ᱠᱚᱨᱮᱱ ᱦᱚᱸ ᱢᱤᱫ ᱦᱚᱯᱚᱱᱮ ᱛᱟᱦᱮᱸ ᱠᱟᱱᱟ᱾ ᱩᱱᱤᱭᱟᱜ ᱡᱟᱸᱜᱟ ᱜᱚᱫᱟ ᱜᱮ ᱛᱟᱦᱮᱸ ᱠᱟᱱᱛᱮ ᱚᱠᱚᱭ ᱦᱚᱸ ᱵᱟᱹᱦᱩ ᱦᱚᱸ ᱵᱟᱝ ᱠᱚ ᱮᱢᱟ ᱠᱚ ᱠᱟᱱ ᱛᱟᱦᱮᱸᱫ᱾ ᱢᱟᱱᱰᱤ ᱦᱚᱲ ᱠᱚᱫᱚ ᱱᱟᱹᱭ ᱨᱮᱱᱟᱜ ᱪᱮᱛᱟᱱ ᱯᱟᱦᱴᱟ ᱥᱮᱫ ᱠᱚ ᱛᱟᱦᱮᱱ ᱠᱟᱱ ᱛᱟᱦᱮᱸᱫ᱾ ᱚᱱᱟᱛᱮ ᱩᱢ ᱦᱚᱸ ᱪᱮᱛᱟᱱ ᱜᱷᱟᱴ ᱨᱮᱜᱮ ᱠᱚ ᱩᱢᱚᱜ ᱠᱟᱱ ᱛᱟᱦᱮᱸᱫ᱾ ᱢᱟᱱᱰᱤ ᱠᱚᱲᱟ ᱫᱚ ᱠᱟᱰᱟᱭ ᱜᱩᱯᱤᱭᱟ᱾ ᱚᱱᱟᱛᱮ ᱢᱤᱫ ᱫᱤᱱ ᱫᱚ ᱠᱟᱰᱟ ᱟᱹᱨᱩᱵ ᱟᱹᱨᱩᱵ ᱟᱡ ᱦᱚᱸᱭ ᱩᱢᱚᱜ ᱠᱟᱱ ᱚᱠᱛᱮ ᱵᱚᱦᱚᱜ ᱨᱮᱱᱟᱜ ᱩᱵ ᱧᱩᱨᱦᱟᱹ ᱮᱱ ᱛᱟᱭ ᱠᱷᱟᱱ ᱥᱟᱠᱟᱢ ᱨᱮ ᱨᱮᱫ ᱠᱟᱛᱮ ᱫᱟᱜ ᱨᱮᱭ ᱵᱚᱦᱮᱞ ᱜᱤᱰᱤ ᱠᱟᱫᱟ᱾ ᱩᱱ ᱡᱚᱦᱚᱜ ᱜᱮ ᱠᱤᱥᱠᱩ ᱨᱟᱯᱟᱡᱽ ᱦᱚᱯᱚᱱ ᱮᱨᱟ ᱦᱚᱸ ᱞᱟᱛᱟᱨ ᱜᱷᱟᱴ ᱨᱮᱭ ᱩᱢᱩᱜ ᱠᱟᱱ ᱛᱟᱦᱮᱸᱫ᱾ ᱩᱢ ᱛᱩᱞᱩᱡ ᱮ ᱧᱮᱞ ᱧᱟᱢ ᱠᱮᱫᱟ ᱟᱡ ᱥᱮᱫ ᱟᱹᱛᱩ ᱦᱤᱡᱩᱜ ᱠᱟᱱ ᱢᱤᱫ ᱥᱟᱠᱟᱢ ᱨᱮᱫ᱾ ᱚᱱᱟ ᱨᱮᱫ ᱚᱣᱟᱨ ᱨᱟᱠᱟᱵ ᱠᱟᱛᱮ ᱧᱮᱞ ᱠᱮᱫᱟ ᱩᱵ ᱨᱮᱫ ᱠᱟᱱᱟ᱾ ᱟᱹᱰᱤ ᱡᱷᱟᱹᱞ ᱩᱵ᱾ ᱚᱱᱟ ᱩᱵ ᱧᱮᱞ ᱠᱟᱛᱮ ᱢᱚᱱᱮ ᱢᱚᱱᱮ ᱛᱮ ᱢᱮᱱ ᱟᱱᱟ, "ᱚᱠᱚᱭᱟᱜ ᱩᱵ ᱫᱚ ᱩᱱᱟᱹᱜ ᱡᱷᱟᱹᱞᱟ? ᱡᱩᱫᱤ ᱠᱚᱲᱟᱣᱟᱜ ᱠᱷᱟᱱ ᱩᱱᱤ ᱥᱟᱶ ᱜᱤᱧ ᱵᱟᱯᱞᱟᱜᱼᱟ, ᱟᱨ ᱡᱩᱫᱤ ᱠᱩᱲᱤᱭᱟᱜ ᱠᱷᱟᱱ ᱩᱱᱤ ᱥᱟᱶ ᱜᱤᱧ ᱯᱷᱩᱞᱚᱜᱼᱟ᱾" ᱠᱤᱥᱠᱩ ᱨᱟᱯᱟᱡᱽ ᱦᱚᱯᱚᱱ ᱮᱨᱟ ᱫᱚ ᱩᱢ ᱠᱷᱚᱱ ᱨᱩᱣᱟᱹᱲ ᱠᱟᱛᱮ ᱫᱟᱜ ᱫᱟᱠᱟ ᱵᱟᱹᱜᱤ ᱠᱟᱛᱮ ᱚᱲᱟᱜ ᱨᱮᱭ ᱥᱤᱧ ᱮᱥᱮᱫ ᱮᱱᱟ᱾ ᱠᱤᱥᱠᱩ ᱠᱚᱢᱟ ᱪᱤᱱᱛᱟᱹ ᱨᱮᱠᱚ ᱯᱟᱲᱟᱣ ᱮᱱᱟ᱾ ᱪᱮᱫ ᱫᱚ ᱪᱤᱠᱟᱹᱭᱮᱱ ᱛᱮ ᱦᱚᱯᱚᱱ ᱮᱨᱟ ᱛᱟᱠᱚᱭ ᱩᱥᱟᱹᱫ ᱮᱱᱟ᱾ ᱟᱫᱚ ᱠᱚ ᱠᱩᱞᱤ ᱠᱮᱫᱮ ᱠᱷᱟᱱ ᱚᱱᱟ ᱩᱵ ᱠᱟᱛᱷᱟᱭ ᱢᱮᱛᱟᱫ ᱠᱚᱣᱟ᱾ ᱠᱤᱥᱠᱩ ᱨᱟᱯᱟᱡᱽ ᱯᱩᱱ ᱠᱚᱬ ᱛᱮ ᱦᱚᱲᱮ ᱠᱩᱞ ᱠᱮᱫ ᱠᱚᱣᱟ᱾ ᱯᱩᱱ ᱠᱚᱬ ᱛᱮ ᱦᱚᱲ ᱯᱟᱸᱡᱟ ᱯᱟᱸᱡᱟ ᱛᱮ ᱩᱱᱤ ᱡᱤᱞᱤᱧ ᱩᱵ ᱦᱚᱲ ᱠᱚ ᱯᱟᱸᱡᱟ ᱧᱟᱢ ᱠᱮᱫᱮᱭᱟ᱾ ᱟᱨ ᱚᱲᱟᱜ ᱨᱮ ᱨᱩᱣᱟᱹᱲ ᱠᱟᱛᱮ ᱠᱤᱥᱠᱩ ᱨᱟᱯᱟᱡᱽ ᱠᱚ ᱞᱟᱹᱭ ᱟᱫᱮᱭᱟ᱾ ᱟᱫᱚ ᱩᱱᱨᱮ ᱠᱤᱥᱠᱩ ᱨᱟᱯᱟᱡᱽ ᱢᱟᱱᱰᱤ ᱠᱤᱥᱟᱹᱬ ᱥᱟᱶ ᱯᱮᱲᱟᱜ ᱞᱟᱹᱜᱤᱫ ᱨᱟᱭᱵᱟᱨ ᱠᱚ ᱠᱩᱞ ᱠᱮᱫᱮᱭᱟ᱾ ᱢᱟᱱᱰᱤ ᱠᱤᱥᱟᱹᱬ ᱦᱚᱸ ᱠᱤᱥᱠᱩ ᱨᱟᱯᱟᱡᱽ ᱥᱟᱶ ᱯᱮᱲᱟᱜ ᱞᱟᱹᱜᱤᱫ ᱠᱟᱛᱷᱟᱭ ᱠᱩᱞ ᱨᱩᱣᱟᱹᱲ ᱠᱮᱫᱟ᱾ ᱱᱮᱰᱟᱣᱟᱠᱟᱱ ᱫᱤᱱ ᱨᱮ ᱠᱤᱥᱠᱩ ᱠᱚᱫᱚ ᱦᱟᱹᱛᱤ ᱥᱟᱫᱚᱢ ᱪᱮᱛᱟᱱ ᱛᱮ ᱢᱟᱱᱰᱤ ᱜᱟᱲ ᱛᱮ ᱧᱮᱧᱮᱞ ᱠᱚ ᱥᱮᱴᱮᱨ ᱮᱱᱟ᱾ ᱢᱟᱱᱰᱤ ᱠᱚᱦᱚᱸ ᱠᱤᱥᱟᱹᱬ ᱦᱚᱲ, ᱚᱱᱟᱛᱮ ᱩᱱᱠᱩ ᱦᱚᱸ ᱵᱮᱥ ᱞᱮᱠᱟ ᱜᱮᱠᱚ ᱟᱛᱟᱝ ᱫᱟᱨᱟᱢ ᱠᱮᱫ ᱠᱚᱣᱟ᱾ ᱢᱟᱱᱰᱤ ᱠᱚᱣᱟᱜ ᱚᱲᱟᱜ ᱫᱩᱣᱟᱹᱨ ᱢᱩᱨᱟᱹᱭ ᱠᱚ ᱧᱮᱞ ᱠᱟᱛᱮ ᱠᱤᱥᱠᱩ ᱦᱚᱲ ᱫᱚ ᱟᱹᱰᱤ ᱜᱮᱠᱚ ᱠᱩᱥᱤᱭᱮᱱᱟ᱾ ᱚᱱᱟᱛᱮ ᱟᱨᱦᱚᱸ ᱜᱚᱴᱟᱣᱟᱠᱟᱱ ᱫᱤᱱ ᱨᱮ ᱠᱤᱥᱠᱩ ᱦᱚᱲ ᱠᱚᱫᱚ ᱢᱟᱞᱟ ᱪᱚᱱᱫᱚᱱ ᱞᱟᱹᱜᱤᱫ ᱠᱚ ᱥᱮᱴᱮᱨ ᱮᱱᱟ᱾ ᱢᱟᱱᱰᱤ ᱠᱚᱲᱟ ᱫᱚ ᱞᱩᱢᱟᱹᱱ ᱫᱷᱩᱛᱤ ᱛᱮ ᱚᱛ ᱪᱟᱯᱟᱫ ᱫᱷᱩᱛᱤ ᱠᱟᱛᱮ ᱜᱚᱜᱚ ᱴᱮ ᱩᱰᱩᱠ ᱮᱱᱟ᱾ ᱢᱟᱱᱰᱤ ᱠᱚᱲᱟ ᱫᱚ ᱧᱮᱞ ᱡᱚᱝ ᱛᱮ ᱟᱹᱰᱤ ᱢᱚᱡᱟᱭ᱾ ᱩᱵ ᱦᱚᱸ ᱛᱟᱭ ᱟᱹᱰᱤ ᱡᱤᱞᱤᱧ ᱜᱮ᱾ ᱠᱤᱥᱠᱩ ᱦᱚᱲ ᱠᱚᱫᱚ ᱟᱭᱟᱜ ᱢᱩᱠᱷᱟᱹᱱ ᱟᱨ ᱩᱵ ᱧᱮᱞ ᱛᱮᱜᱮ ᱠᱚ ᱢᱳᱦᱤᱱᱤ ᱞᱮᱱᱟ᱾ ᱟᱡᱟᱜ ᱡᱟᱸᱜᱟ ᱫᱷᱟᱹᱨᱤᱡ ᱧᱮᱞ ᱫᱚ ᱵᱟᱝ ᱠᱚ ᱛᱷᱤᱛ ᱜᱚᱫ ᱞᱮᱫᱟ᱾ ᱢᱟᱱᱰᱤ ᱠᱚᱲᱟᱣᱟᱜ ᱡᱟᱸᱜᱟ ᱜᱮ ᱜᱚᱫᱟ ᱜᱮᱛᱟᱭᱟ, ᱚᱱᱟ ᱫᱚ ᱚᱠᱚᱭ ᱦᱚᱸ ᱵᱟᱝ ᱠᱚ ᱵᱩᱡᱷᱟᱹᱣ ᱫᱟᱲᱮᱭᱟᱫᱟ᱾ ᱚᱱᱠᱟ ᱛᱮᱜᱮ ᱠᱟᱛᱷᱟ ᱫᱚᱠᱚ ᱜᱚᱴᱟ ᱴᱷᱤᱠ ᱠᱮᱫᱟ ᱟᱨ ᱢᱟᱱᱰᱤ ᱦᱚᱲ ᱠᱚᱦᱚᱸ ᱪᱟᱞᱟᱜ ᱞᱟᱹᱜᱤᱫ ᱠᱚ ᱱᱮᱸᱰᱟ ᱦᱚᱴᱚᱣᱟᱫ ᱠᱚᱣᱟ᱾ ᱱᱮᱸᱰᱟ ᱫᱤᱱ ᱨᱮ ᱢᱟᱱᱰᱤ ᱠᱤᱥᱟᱹᱬ ᱦᱚᱸ ᱠᱤᱥᱠᱩ ᱨᱟᱯᱟᱡᱽ ᱫᱩᱣᱟᱹᱨ ᱠᱚ ᱞᱮᱵᱮᱫ ᱠᱮᱫᱟ᱾ ᱢᱟᱱᱰᱤ ᱠᱚᱣᱟᱜ ᱢᱚᱱᱮ ᱢᱟ ᱠᱩᱥᱤ ᱜᱮ, ᱟᱠᱚᱭᱤᱡ ᱦᱚᱯᱚᱱᱮ ᱠᱷᱩᱴ ᱜᱮᱛᱟ ᱠᱚ ᱨᱮᱦᱚᱸ ᱠᱤᱥᱠᱩ ᱠᱚᱠᱚ ᱠᱩᱥᱤ ᱟᱠᱟᱱᱟ᱾ ᱟᱠᱚ ᱦᱚᱸ ᱚᱱᱟᱛᱮ ᱦᱚᱨᱚᱜ ᱪᱤᱱ ᱠᱟᱹᱢᱤ ᱠᱚᱠᱚ ᱥᱟᱹᱛ ᱦᱚᱴᱚ ᱠᱟᱫᱟ᱾ ᱵᱟᱯᱞᱟ ᱫᱤᱱ ᱠᱚ ᱜᱚᱴᱟ ᱠᱮᱫᱟ᱾ ᱵᱟᱯᱞᱟ ᱫᱤᱱ ᱨᱮ ᱤᱛᱩᱫ ᱥᱤᱸᱫᱩᱨ ᱦᱚᱸ ᱥᱟᱹᱛ ᱜᱚᱫ ᱮᱱᱟ᱾ ᱤᱛᱩᱫ ᱥᱤᱸᱫᱩᱨ ᱛᱟᱭᱱᱚᱢ ᱠᱤᱥᱠᱩ ᱚᱲᱟᱜ ᱨᱮ ᱱᱟᱣᱟ ᱵᱟᱹᱦᱩ ᱡᱟᱶᱟᱭ ᱥᱟᱶᱛᱮ ᱞᱩᱢᱛᱤ ᱵᱷᱟᱹᱴᱠᱩ ᱵᱷᱤᱛᱨᱤ ᱚᱲᱟᱜ ᱠᱚ ᱵᱟᱭ ᱠᱮᱫ ᱠᱚᱣᱟ᱾ ᱵᱷᱤᱛᱟᱹᱨ ᱚᱲᱟᱜ ᱨᱮ ᱡᱟᱸᱜᱟ ᱠᱚ ᱟᱹᱨᱩᱵᱮᱫ ᱠᱚ ᱡᱚᱦᱚᱜ ᱠᱤᱥᱠᱩ ᱚᱲᱟᱜ ᱦᱚᱲ ᱠᱚᱫᱚ ᱴᱷᱤᱠᱟᱹ ᱠᱮᱜᱼᱟ ᱠᱚ ᱵᱟᱝᱢᱟ ᱱᱟᱣᱟ ᱡᱟᱶᱟᱭᱟᱜ ᱡᱟᱸᱜᱟ ᱫᱚ ᱜᱚᱫᱟ ᱜᱮᱛᱟᱭᱟ᱾ ᱱᱚᱣᱟ ᱠᱟᱛᱷᱟ ᱥᱟᱱᱟᱢ ᱵᱟᱯᱞᱟ ᱚᱲᱟᱜ ᱦᱚᱲ ᱠᱚ ᱵᱟᱰᱟᱭ ᱠᱮᱫᱟ᱾ ᱟᱫᱚ ᱵᱤᱫᱟᱹᱭ ᱡᱚᱦᱚᱜ ᱠᱤᱥᱠᱩ ᱦᱚᱲ ᱠᱚᱫᱚ ᱦᱟᱱᱟ ᱱᱟᱣᱟ ᱰᱷᱮᱥᱱᱟ ᱠᱟᱛᱮ ᱦᱚᱯᱚᱱ ᱮᱨᱟᱛ ᱫᱚ ᱵᱟᱝ ᱠᱚ ᱵᱤᱫᱟᱹᱭ ᱞᱮᱫᱮᱭᱟ᱾ ᱟᱫᱚ ᱚᱸᱰᱮ ᱜᱮ ᱵᱟᱯᱞᱟ ᱚᱲᱟᱜ ᱫᱚ ᱨᱟᱹᱯᱩᱫ ᱮᱱ ᱛᱟᱠᱚᱣᱟ᱾ ᱱᱚᱣᱟ ᱠᱷᱚᱱ ᱜᱮ ᱠᱤᱥᱠᱩ ᱟᱨ ᱢᱟᱱᱰᱤ ᱦᱚᱲᱟᱜ ᱧᱮᱯᱮᱫ ᱫᱚ ᱥᱤᱨᱡᱟᱹᱣ ᱞᱮᱱᱟ᱾